ᱵᱷᱮᱜᱟᱨ ᱵᱷᱮᱜᱟᱨ ᱡᱷᱟᱱᱰᱟ ᱨᱮᱞᱮ ᱠᱟᱹᱢᱤᱭᱮᱫᱟ, ᱢᱮᱱᱠᱷᱟᱱ ᱫᱚ ᱟᱞᱮᱭᱟᱜ ᱡᱟᱵ ᱥᱚᱢᱚᱭ ᱟᱨ ᱟᱞᱮᱭᱟᱜ ᱞᱟᱹᱲᱦᱟᱹᱭ ᱨᱮᱱᱟᱜ ᱡᱟᱵ ᱥᱚᱢᱚᱭ ᱦᱤᱡᱩᱜ ᱠᱟᱱᱟ, ᱢᱮᱱᱠᱷᱟᱱ ᱟᱞᱮ ᱡᱟᱹᱨᱩᱲ ᱢᱮᱱᱟᱜᱼᱟ ᱥᱮᱫᱟᱭ ᱨᱮᱱ ᱟᱵᱚ ᱛᱤᱞᱠᱟᱹ ᱢᱟᱹᱡᱷᱤ ᱛᱟᱠᱚ, ᱭᱟ ᱥᱤᱫᱩ ᱠᱟᱹᱱᱦᱩ ᱛᱟᱠᱚ ᱛᱟᱦᱮᱸ ᱞᱮᱱᱟ ᱠᱚ, ᱭᱟ ᱵᱤᱨᱥᱟ ᱢᱩᱱᱰᱟ ᱛᱟᱠᱚ, ᱚᱱᱠᱟ ᱢᱤᱫ ᱡᱟᱭᱜᱟ ᱨᱮ ᱟᱞᱮ ᱦᱚᱸ ᱟᱞᱮᱭᱟᱜ ᱛᱟᱞᱣᱟᱨ ᱠᱟᱹᱯᱤ ᱞᱟᱹᱭᱛᱮ ᱢᱤᱫ ᱡᱟᱭᱜᱟ ᱨᱮ ᱡᱩᱢᱤᱫ ᱫᱟᱲᱮᱭᱟᱜᱼᱟ ᱞᱮ᱾ ᱟᱪᱪᱷᱟ ᱜᱚᱢᱠᱮ, ᱟᱵᱮᱱ ᱡᱟᱦᱟᱸ ᱥᱴᱩᱰᱮᱱᱴ ᱢᱮᱱ ᱠᱟᱫᱟ ᱵᱮᱱ, ᱢᱮᱱᱠᱷᱟᱱ ᱱᱚᱰᱮ ᱵᱤᱥᱥᱚ ᱟᱹᱫᱤᱵᱟᱹᱥᱤ ᱫᱤᱵᱚᱥ ᱦᱤᱞᱳᱜ ᱢᱟᱱᱟᱣ ᱦᱩᱭᱩᱜᱼᱟ, ᱢᱮᱱᱠᱷᱟᱱ ᱱᱚᱰᱮ ᱠᱷᱚᱱ ᱪᱮᱫ ᱢᱟᱝ ᱠᱚ ᱛᱟᱦᱮᱱᱟ ᱥᱴᱩᱰᱮᱱᱴ ᱠᱚ ᱞᱟᱹᱜᱤᱫ ᱛᱮ? ᱛᱚ ᱡᱮᱞᱮᱠᱟ ᱟᱯᱮ ᱯᱮ ᱧᱮᱞ ᱟᱠᱟᱫ ᱛᱟᱯᱮ, ᱟᱵᱚ ᱵᱚᱱ ᱧᱮᱞ ᱟᱠᱟᱫ ᱜᱮᱭᱟ, ᱟᱵᱚ ᱯᱟᱹᱨᱪᱤ ᱦᱚᱸ ᱚᱰᱚᱝ ᱠᱟᱱ ᱜᱮᱭᱟ ᱱᱚᱣᱟ ᱪᱷᱟᱛᱨᱟᱵᱟᱥ ᱥᱮᱱ ᱠᱷᱚᱱ᱾ ᱚᱱᱟ ᱨᱮᱦᱚᱸ ᱟᱭᱢᱟ ᱞᱮᱠᱟᱱᱟᱜ ᱰᱤᱢᱟᱱᱰ ᱠᱚ ᱚᱞ ᱟᱠᱟᱱᱟ᱾ ᱛᱚ ᱯᱟᱦᱞᱟ ᱢᱩᱫᱽᱫᱟ ᱡᱮ ᱛᱟᱦᱮᱸ ᱠᱟᱱᱟ, ᱟᱵᱚ ᱟᱹᱫᱤᱵᱟᱹᱥᱤ ᱥᱚᱢᱟᱡᱽ ᱪᱤᱠᱟᱹ ᱛᱮᱵᱚᱱ ᱨᱟᱠᱟᱵᱚᱜᱼᱟ, ᱪᱤᱠᱟᱹᱛᱮ ᱟᱵᱚᱣᱟᱜ ᱟᱯᱱᱟᱨ ᱩᱯᱨᱩᱢ ᱪᱤᱠᱟᱹ ᱛᱮᱵᱚᱱ ᱵᱟᱧᱪᱟᱣᱟ, ᱚᱱᱟ ᱢᱩᱠᱷ ᱢᱩᱫᱽᱫᱟ ᱢᱮᱱᱟᱜᱼᱟ᱾ ᱥᱟᱶᱛᱮ ᱱᱚᱰᱮ ᱦᱳᱥᱴᱮᱞ ᱨᱮᱱᱟᱜ ᱡᱮ ᱡᱟᱨᱡᱟᱨ ᱚᱵᱚᱥᱛᱷᱟ ᱢᱮᱱᱟᱜᱼᱟ ᱱᱚᱣᱟ ᱦᱳᱥᱴᱮᱞ ᱨᱮᱱᱟᱜ, ᱱᱚᱣᱟ ᱦᱚᱸ ᱟᱹᱫᱤᱵᱟᱹᱥᱤ ᱪᱷᱟᱛᱨᱟᱵᱟᱥ ᱨᱮᱱᱟᱜ, ᱟᱨ ᱥᱟᱶᱛᱮ ᱟᱹᱞᱤᱧ ᱦᱚᱸ ᱚᱱᱟ ᱨᱮ ᱦᱮᱱᱟᱜ ᱞᱤᱧᱟ ᱠᱤ ᱱᱚᱣᱟ ᱢᱟᱱᱮ ᱟᱭᱢᱟ, ᱢᱟᱱᱮ ᱟᱜᱮ ᱱᱚᱣᱟ ᱡᱮ 9 ᱛᱟᱹᱨᱤᱠᱷ ᱵᱚᱱ ᱢᱟᱱᱟᱣᱟ, 9 ᱛᱟᱹᱨᱤᱠᱷ ᱢᱟᱱᱟᱣ ᱠᱮ ᱵᱟᱫ ᱱᱚᱝᱠᱟ ᱫᱚ ᱵᱟᱝ ᱠᱤ ᱱᱚᱣᱟ ᱟᱹᱫᱤᱵᱟᱹᱥᱤ ᱦᱤᱲᱤᱧ ᱠᱮᱫᱟ ᱵᱚᱱ ᱟᱨ 364 ᱫᱤᱱ ᱵᱚᱱ ᱡᱟᱹᱯᱤᱫ ᱢᱟ᱾ ᱟᱨ ᱱᱚᱣᱟ ᱫᱚ ᱟᱜᱮ ᱵᱚᱱ ᱵᱟᱲᱦᱟᱣ ᱛᱮᱜᱮ ᱛᱟᱦᱮᱱᱟ᱾ ᱟᱨ ᱱᱚᱣᱟ ᱪᱷᱟᱛᱨᱟᱵᱟᱥ ᱟᱹᱞᱤᱧ ᱥᱮᱫ ᱠᱷᱚᱱ ᱯᱟᱨᱥᱚᱱᱟᱞ ᱱᱚᱣᱟ ᱦᱮᱱᱟᱜ ᱛᱟᱹᱞᱤᱧᱟ ᱠᱤ ᱟᱹᱞᱤᱧ ᱥᱮᱫ ᱠᱷᱚᱱ ᱦᱚᱸ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱞ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮᱭᱟᱹᱧ᱾ ᱤᱧ ᱜᱮ ᱱᱚᱢᱤᱛᱟ, ᱟᱯᱮ ᱧᱮᱞ ᱫᱟᱯᱮ ᱠᱷᱮᱨᱣᱟᱞ ᱱᱤᱭᱩᱡᱽ᱾ ᱛᱮᱦᱮᱧ ᱤᱧ ᱢᱤᱱᱟᱹᱧᱟ ᱡᱷᱟᱲᱠᱷᱚᱸᱰ ᱨᱟᱡᱽ ᱨᱮᱱᱟᱜ ᱵᱳᱠᱟᱨᱳ ᱡᱮᱞᱟ ᱨᱮ ᱯᱮᱴᱣᱟᱨ ᱯᱨᱚᱠᱷᱚᱸᱰ ᱨᱮᱭᱟᱜ ᱯᱮᱴᱣᱟᱨ ᱡᱟᱭᱜᱟ, ᱡᱟᱦᱟᱸ ᱫᱚ ᱟᱹᱫᱤᱵᱟᱹᱥᱤ ᱪᱷᱟᱛᱨᱟᱵᱟᱥ ᱢᱮᱱᱟᱜᱼᱟ᱾ ᱟᱨ ᱱᱚᱰᱮ ᱟᱹᱫᱤᱵᱟᱹᱥᱤ ᱫᱤᱵᱚᱥ ᱪᱮᱫ ᱞᱮᱠᱟ ᱢᱟᱱᱟᱭᱟᱵᱚ, ᱱᱚᱣᱟ ᱠᱚ ᱵᱟᱵᱚᱫ ᱛᱮ ᱱᱚᱰᱮ ᱢᱤᱫ ᱫᱩᱯᱲᱩᱵ ᱦᱩᱭ ᱟᱠᱟᱱᱟ᱾ ᱢᱮᱱᱠᱷᱟᱱ ᱟᱵᱚ ᱥᱚᱸᱜᱮ ᱛᱮ ᱢᱮᱱᱟᱭᱟ ᱱᱩᱠᱤᱱ ᱜᱚᱢᱠᱮ ᱛᱟᱹᱠᱤᱱ, ᱱᱩᱠᱤᱱ ᱥᱟᱶ ᱠᱟᱹᱴᱤᱡ ᱵᱚ ᱨᱚᱯᱚᱲᱟ᱾ ᱛᱚ ᱜᱚᱢᱠᱮ, ᱟᱵᱮᱱᱟᱜ ᱩᱯᱨᱩᱢ ᱞᱟᱹᱭ ᱵᱮᱱ᱾ ᱥᱟᱱᱟᱢ ᱠᱷᱚᱱ ᱢᱟᱲᱟᱝ ᱟᱹᱞᱤᱧ ᱥᱮᱱ ᱠᱷᱚᱱ ᱟᱹᱰᱤ ᱟᱹᱰᱤ ᱥᱟᱨᱦᱟᱣ, ᱡᱚᱦᱟᱨ ᱠᱚ᱾ ᱟᱨ ᱠᱷᱮᱨᱣᱟᱞ ᱱᱤᱭᱩᱡᱽ ᱠᱷᱚᱱ ᱟᱵᱮᱱ ᱟᱹᱰᱤ ᱟᱹᱰᱤ ᱥᱟᱨᱦᱟᱣ, ᱱᱚᱰᱮ ᱦᱮᱡ ᱟᱠᱟᱱᱟ ᱵᱮᱱ ᱛᱮᱦᱮᱧ ᱟᱞᱮᱭᱟᱜ ᱨᱤᱯᱳᱨᱴᱤᱝ ᱞᱟᱹᱜᱤᱫ ᱱᱚᱰᱮ ᱱᱚᱣᱟ ᱵᱟᱠᱷᱨᱟ᱾ ᱢᱟᱱᱮ ᱟᱹᱞᱤᱧᱟᱜ ᱠᱷᱚᱱ ᱵᱮᱥ ᱞᱤᱧ ᱢᱮᱱᱟ ᱠᱤ ᱟᱵᱚ ᱞᱟᱹᱜᱤᱫ ᱱᱚᱰᱮ ᱫᱚ ᱢᱮᱱᱟᱜᱼᱟ᱾ ᱟᱨ ᱟᱹᱞᱤᱧᱟᱜ ᱩᱯᱨᱩᱢ ᱫᱚ, ᱟᱹᱞᱤᱧ ᱫᱚ ᱧᱩᱛᱩᱢ ᱠᱟᱱ ᱛᱟᱹᱞᱤᱧᱟ ᱰᱤᱯᱷᱮᱱᱥ ᱠᱤᱥᱠᱩ, ᱟᱨ ᱯᱷᱤᱞᱦᱟᱞ ᱫᱚ ᱵᱷᱮᱞ ᱨᱮ ᱤᱧᱡᱤᱱᱤᱭᱟᱨ ᱠᱟᱱᱟᱞᱤᱧ᱾ ᱟᱨ ᱵᱳᱠᱟᱨᱳ ᱜᱮ ᱯᱳᱥᱴᱤᱝ ᱦᱮᱱᱟᱜ ᱛᱟᱹᱞᱤᱧᱟ᱾ ᱟᱨ ᱱᱚᱣᱟ ᱵᱟᱠᱷᱨᱟ ᱜᱮ ᱱᱚᱰᱮ ᱞᱤᱧ ᱦᱮᱡ ᱟᱠᱟᱱᱟ᱾ ᱛᱮᱦᱮᱧ ᱫᱩᱲᱩᱵ ᱛᱟᱦᱮᱸ ᱠᱟᱱᱟ 9 ᱟᱜᱚᱥᱴ ᱟᱹᱫᱤᱵᱟᱹᱥᱤ ᱫᱤᱵᱚᱥ ᱪᱮᱫ ᱞᱮᱠᱟ ᱛᱮᱵᱚᱱ ᱢᱟᱱᱟᱣᱟ᱾ ᱛᱚ ᱟᱪᱪᱷᱟ ᱜᱚᱢᱠᱮ, ᱵᱤᱥᱥᱚ ᱟᱹᱫᱤᱵᱟᱹᱥᱤ ᱪᱮᱫ ᱞᱮᱠᱟ ᱢᱟᱱᱟᱣ ᱦᱩᱭᱩᱜᱼᱟ, ᱚᱠᱟ ᱚᱠᱟ ᱥᱚᱝᱜᱚᱴᱷᱚᱱ ᱥᱮ ᱪᱮᱫ ᱞᱮᱠᱟ, ᱱᱚᱣᱟ ᱵᱟᱵᱚᱫ ᱛᱮ ᱠᱟᱹᱴᱤᱡ ᱞᱟᱹᱭ ᱵᱮᱱ᱾ ᱟᱨ ᱱᱚᱣᱟ ᱟᱲᱮ ᱯᱟᱥᱮ ᱨᱮᱱᱟᱜ ᱱᱤᱭᱟᱹ ᱥᱮᱨᱢᱟ ᱫᱚ ᱱᱚᱣᱟ ᱟᱹᱫᱤᱵᱟᱹᱥᱤ ᱪᱷᱟᱛᱨᱟᱵᱟᱥ, ᱢᱟᱱᱮ ᱢᱮᱱ ᱟᱵᱚᱱ ᱠᱷᱟᱱ ᱫᱚ ᱱᱚᱣᱟ ᱫᱚ ᱛᱷᱟᱨᱰ ᱤᱭᱟᱨ ᱠᱟᱱ ᱛᱟᱵᱚᱱᱟ ᱯᱨᱳᱜᱨᱟᱢ ᱡᱮ ᱢᱟᱱᱟᱣ ᱮᱫᱟᱵᱚᱱ᱾ ᱛᱚ ᱛᱤᱥᱨᱟ ᱥᱟᱞ ᱵᱟᱨ ᱥᱮᱨᱢᱟ ᱟᱹᱰᱤ ᱪᱚᱢᱚᱠ ᱫᱚᱦᱚ, ᱢᱟᱱᱮ ᱵᱟᱹᱲᱤᱡ ᱵᱟᱲᱤᱭᱟ ᱛᱟᱦᱮᱸ ᱠᱟᱱᱟ᱾ ᱟᱨ ᱱᱤᱭᱟᱹ ᱡᱮᱠᱷᱟ ᱫᱚ ᱚᱱᱟ ᱠᱷᱚᱱ ᱟᱜᱮ ᱵᱟᱲᱦᱟᱣ ᱠᱟᱛᱮ ᱛᱷᱚᱲᱟ ᱠᱩᱨᱩᱢᱩᱴᱩ ᱨᱮᱱᱟᱜ ᱜᱟᱱ ᱞᱮᱫᱟᱞᱤᱧ᱾ ᱟᱨ ᱯᱤᱪᱷᱞᱟ ᱥᱟᱞ ᱫᱚ ᱟᱹᱞᱤᱧ ᱯᱟᱨᱥᱚᱱᱟᱞᱤ ᱵᱟᱝᱞᱟᱫᱮᱥ ᱨᱮᱞᱤᱧ ᱛᱟᱦᱮᱸ ᱠᱟᱱ ᱪᱚᱞᱛᱮ ᱛᱮ ᱯᱷᱤᱡᱤᱠᱟᱞᱤ ᱱᱚᱰᱮ ᱵᱟᱹᱞᱤᱧ ᱛᱟᱦᱮᱸ ᱠᱟᱱᱟ᱾ ᱛᱚ ᱱᱮᱥ ᱟᱹᱞᱤᱧ ᱱᱚᱛᱮ ᱥᱩᱨ ᱨᱮ ᱦᱮᱡ ᱠᱟᱱᱛᱮ ᱟᱹᱞᱤᱧ ᱟᱹᱰᱤ ᱞᱤᱧ ᱠᱩᱨᱩᱢᱩᱴᱩ ᱠᱟᱫᱟ, ᱟᱹᱞᱤᱧ ᱯᱟᱨᱥᱚᱱᱟᱞ ᱞᱮᱵᱮᱞ ᱨᱮᱦᱚᱸ ᱡᱮᱛᱟ ᱞᱤᱧ ᱫᱟᱲᱮᱭᱟᱜᱼᱟ᱾ ᱟᱨ ᱱᱚᱣᱟ ᱠᱩᱨᱩᱢᱩᱴᱩ ᱠᱟᱛᱮ ᱥᱟᱱᱟᱢ ᱞᱮ ᱠᱟᱹᱢᱤᱭᱟ᱾ ᱟᱨ ᱢᱮᱱᱠᱷᱟᱱ ᱱᱚᱣᱟ ᱡᱮᱠᱷᱟ ᱫᱚ ᱟᱞᱮ ᱟᱹᱫᱤᱵᱟᱹᱥᱤ ᱪᱷᱟᱛᱨᱟᱵᱟᱥ ᱥᱮᱫ ᱠᱷᱚᱱ ᱥᱯᱮᱥᱟᱞ ᱱᱚᱣᱟ ᱞᱮ ᱯᱨᱳᱜᱨᱟᱢ ᱠᱟᱫᱟ ᱠᱤ ᱡᱤᱛᱱᱟ ᱜᱮ ᱟᱥᱯᱟᱥ ᱨᱮ ᱵᱷᱮᱜᱟᱨ ᱵᱷᱮᱜᱟᱨ ᱟᱵᱚ ᱯᱟᱨᱴᱤ ᱠᱚ ᱦᱮᱱᱟᱜ ᱠᱚ ᱛᱟᱵᱚᱱᱟ, ᱧᱮᱞ ᱠᱟᱜ ᱠᱚᱜᱮᱭᱟᱵᱚᱱ, ᱡᱷᱟᱲᱠᱷᱚᱸᱰ ᱢᱩᱠᱛᱤ ᱢᱳᱨᱪᱟ ᱢᱮᱱᱟᱜ ᱠᱚᱣᱟ, ᱵᱤᱡᱮᱯᱤ ᱨᱮᱱ ᱡᱟᱦᱟᱸᱭ ᱫᱚ ᱢᱮᱱᱟᱜ ᱠᱚᱣᱟ, ᱟᱡᱥᱩ ᱨᱮᱱ ᱢᱮᱱᱟᱜ ᱠᱚᱣᱟ, ᱟᱨ ᱱᱮᱛᱟᱨ ᱱᱟᱣᱟ ᱯᱟᱨᱴᱤ ᱡᱮᱵᱤᱠᱮᱮᱥᱮᱥ ᱦᱚᱸ ᱦᱮᱱᱟᱭᱟ ᱢᱮᱱᱛᱮ, ᱟᱨ ᱥᱟᱶᱛᱮ ᱟᱵᱚ ᱡᱮ ᱟᱹᱫᱤᱵᱟᱹᱥᱤ ᱥᱮᱸᱜᱮᱞ ᱚᱵᱷᱤᱭᱟᱱ, ᱱᱩᱠᱩ ᱠᱚᱦᱚᱸ ᱟᱹᱰᱤ ᱟᱭᱢᱟ ᱠᱚ ᱦᱮᱱᱟᱜ ᱠᱚᱣᱟ᱾ ᱛᱚ ᱚᱠᱟ ᱠᱚᱫᱚ ᱟᱸᱡᱚᱢ ᱟᱠᱟᱫ ᱛᱟᱦᱮᱸ ᱞᱤᱧ ᱠᱤ ᱵᱷᱮᱜᱟᱨ ᱵᱷᱮᱜᱟᱨ ᱡᱟᱭᱜᱟ ᱨᱮᱠᱚ ᱢᱟᱱᱟᱣᱮᱫ ᱛᱟᱦᱮᱱ ᱛᱟᱵᱚᱱᱟ᱾ ᱛᱚ ᱱᱚᱣᱟ ᱟᱹᱫᱤᱵᱟᱹᱥᱤ ᱪᱷᱟᱛᱨᱟᱵᱟᱥ ᱥᱮᱱ ᱠᱷᱚᱱ ᱢᱤᱫᱴᱮᱡ ᱵᱚᱦᱩᱛ ᱵᱟᱲᱟ ᱨᱤᱠᱩᱭᱮᱥᱴ ᱢᱮᱱᱟᱜᱼᱟ ᱠᱤ ᱥᱟᱱᱟᱢ ᱦᱚᱲ ᱜᱮ ᱥᱚᱸᱜᱮ ᱛᱮᱵᱚᱱ ᱢᱟᱱᱟᱣᱟ ᱟᱨ ᱢᱤᱫᱴᱮᱡ ᱮᱠ ᱟᱹᱫᱤᱵᱟᱹᱥᱤ ᱨᱮᱱᱟᱜ ᱟᱞᱟᱜᱽ ᱯᱟᱦᱪᱟᱱ ᱵᱚᱱ ᱵᱮᱱᱟᱣ ᱢᱟ, ᱛᱟᱠᱤ ᱮᱠ ᱟᱪᱪᱷᱟ ᱢᱮᱥᱮᱡᱽ ᱟᱵᱚᱨᱮᱱ ᱥᱚᱢᱟᱡᱽ, ᱯᱟᱨᱡᱟᱱ ᱥᱚᱢᱟᱡᱽ, ᱵᱷᱮᱜᱟᱨ ᱥᱚᱢᱟᱡᱽ ᱥᱟᱶᱛᱮ ᱟᱵᱚ ᱱᱮᱠᱥᱴ ᱡᱮᱱᱟᱨᱮᱥᱚᱱ ᱡᱟᱦᱟᱸᱭ ᱫᱚ ᱪᱷᱟᱛᱨᱟᱵᱟᱥ ᱨᱮᱱ ᱜᱤᱫᱽᱨᱟᱹ ᱠᱚᱵᱚᱱ ᱢᱮᱛᱟ ᱠᱚ ᱠᱟᱱᱟ, ᱱᱚᱣᱟ ᱴᱷᱮᱱ ᱮᱠ ᱟᱪᱪᱷᱟ ᱢᱮᱥᱮᱡᱽ ᱪᱟᱞᱟᱜ ᱪᱟᱹᱦᱤ ᱠᱤ ᱟᱞᱮ ᱫᱚ ᱵᱷᱟᱞᱮ ᱜᱮ ᱵᱷᱮᱜᱟᱨ ᱵᱷᱮᱜᱟᱨ ᱡᱷᱟᱱᱰᱟ ᱨᱮᱞᱮ ᱠᱟᱹᱢᱤᱭᱮᱫᱟ, ᱢᱮᱱᱠᱷᱟᱱ ᱫᱚ ᱟᱞᱮᱭᱟᱜ ᱡᱚᱵ ᱥᱚᱢᱚᱭ ᱟᱨ ᱟᱞᱮᱭᱟᱜ ᱞᱟᱹᱲᱦᱟᱹᱭ ᱨᱮᱱᱟᱜ ᱡᱚᱵ ᱥᱚᱢᱚᱭ ᱦᱩᱭᱩᱜ ᱠᱟᱱᱟ, ᱢᱮᱱᱠᱷᱟᱱ ᱟᱞᱮ ᱡᱟᱹᱨᱩᱲ ᱢᱮᱱᱟᱜᱼᱟ ᱥᱮᱫᱟᱭ ᱨᱮᱱ ᱟᱵᱚ ᱛᱤᱞᱠᱟᱹ ᱢᱟᱹᱡᱷᱤ ᱛᱟᱠᱚ, ᱭᱟ ᱥᱤᱫᱩ ᱠᱟᱹᱱᱦᱩ ᱛᱟᱠᱚ ᱛᱟᱦᱮᱸ ᱞᱮᱱᱟ ᱠᱚ, ᱭᱟ ᱵᱤᱨᱥᱟ ᱢᱩᱱᱰᱟ ᱛᱟᱠᱚ, ᱚᱱᱠᱟ ᱢᱤᱫ ᱡᱟᱭᱜᱟ ᱨᱮ ᱟᱞᱮ ᱦᱚᱸ ᱟᱞᱮᱭᱟᱜ ᱛᱟᱞᱣᱟᱨ ᱠᱟᱹᱯᱤ ᱞᱟᱹᱭᱛᱮ ᱢᱤᱫ ᱡᱟᱭᱜᱟ ᱨᱮ ᱡᱩᱢᱤᱫ ᱫᱟᱲᱮᱭᱟᱜᱼᱟ ᱞᱮ᱾ ᱟᱪᱪᱷᱟ ᱜᱚᱢᱠᱮ, ᱟᱵᱮᱱ ᱡᱟᱦᱟᱸ ᱥᱴᱩᱰᱮᱱᱴ ᱞᱟᱹᱜᱤᱫ ᱢᱮᱱ ᱠᱟᱫᱟ ᱵᱮᱱ, ᱢᱮᱱᱠᱷᱟᱱ ᱱᱚᱰᱮ ᱵᱤᱥᱥᱚ ᱟᱹᱫᱤᱵᱟᱹᱥᱤ ᱫᱤᱵᱚᱥ ᱦᱤᱞᱳᱜ ᱢᱟᱱᱟᱣ ᱦᱩᱭᱩᱜᱼᱟ, ᱢᱮᱱᱠᱷᱟᱱ ᱱᱚᱰᱮ ᱠᱷᱚᱱ ᱪᱮᱫ ᱢᱟᱝ ᱠᱚ ᱛᱟᱦᱮᱱᱟ ᱥᱴᱩᱰᱮᱱᱴ ᱠᱚ ᱞᱟᱹᱜᱤᱫ ᱛᱮ? ᱛᱚ ᱡᱮᱞᱮᱠᱟ ᱟᱯᱮ ᱯᱮ ᱧᱮᱞ ᱟᱠᱟᱫ ᱛᱟᱯᱮ, ᱟᱵᱚ ᱵᱚᱱ ᱧᱮᱞ ᱟᱠᱟᱫ ᱜᱮᱭᱟ, ᱟᱵᱚ ᱯᱟᱹᱨᱪᱤ ᱦᱚᱸ ᱚᱰᱚᱝ ᱠᱟᱱ ᱜᱮᱭᱟ ᱱᱚᱣᱟ ᱪᱷᱟᱛᱨᱟᱵᱟᱥ ᱥᱮᱱ ᱠᱷᱚᱱ᱾ ᱚᱱᱟ ᱨᱮᱦᱚᱸ ᱟᱭᱢᱟ ᱞᱮᱠᱟᱱᱟᱜ ᱰᱤᱢᱟᱱᱰ ᱠᱚ ᱚᱞ ᱟᱠᱟᱱᱟ᱾ ᱛᱚ ᱯᱟᱦᱞᱟ ᱢᱩᱫᱽᱫᱟ ᱡᱮ ᱛᱟᱦᱮᱸ ᱠᱟᱱᱟ, ᱟᱵᱚ ᱟᱹᱫᱤᱵᱟᱹᱥᱤ ᱥᱚᱢᱟᱡᱽ ᱪᱤᱠᱟᱹ ᱛᱮᱵᱚᱱ ᱨᱟᱠᱟᱵᱚᱜᱼᱟ, ᱪᱤᱠᱟᱹᱛᱮ ᱟᱵᱚᱣᱟᱜ ᱟᱯᱱᱟᱨ ᱩᱯᱨᱩᱢ ᱪᱤᱠᱟᱹ ᱛᱮᱵᱚᱱ ᱵᱟᱧᱪᱟᱣᱟ, ᱚᱱᱟ ᱢᱩᱠᱷ ᱢᱩᱫᱽᱫᱟ ᱢᱮᱱᱟᱜᱼᱟ᱾ ᱥᱟᱶᱛᱮ ᱱᱚᱰᱮ ᱦᱳᱥᱴᱮᱞ ᱨᱮᱱᱟᱜ ᱡᱮ ᱡᱟᱨᱡᱟᱨ ᱚᱵᱚᱥᱛᱷᱟ ᱢᱮᱱᱟᱜᱼᱟ ᱱᱚᱣᱟ ᱦᱳᱥᱴᱮᱞ ᱨᱮᱱᱟᱜ, ᱱᱚᱣᱟ ᱦᱚᱸ ᱟᱹᱫᱤᱵᱟᱹᱥᱤ ᱪᱷᱟᱛᱨᱟᱵᱟᱥ ᱨᱮᱱᱟᱜ, ᱟᱨ ᱥᱟᱶᱛᱮ ᱟᱹᱞᱤᱧ ᱦᱚᱸ ᱚᱱᱟ ᱨᱮ ᱦᱮᱱᱟᱜ ᱞᱤᱧᱟ ᱠᱤ ᱱᱚᱣᱟ ᱢᱟᱱᱮ ᱟᱭᱢᱟ, ᱢᱟᱱᱮ ᱟᱜᱮ ᱱᱚᱣᱟ ᱡᱮ 9 ᱛᱟᱹᱨᱤᱠᱷ ᱵᱚᱱ ᱢᱟᱱᱟᱣᱟ, 9 ᱛᱟᱹᱨᱤᱠᱷ ᱢᱟᱱᱟᱣ ᱠᱮ ᱵᱟᱫ ᱱᱚᱝᱠᱟ ᱫᱚ ᱵᱟᱝ ᱠᱤ ᱱᱚᱣᱟ ᱟᱹᱫᱤᱵᱟᱹᱥᱤ ᱦᱤᱲᱤᱧ ᱠᱮᱫᱟ ᱵᱚᱱ ᱟᱨ 364 ᱫᱤᱱ ᱵᱚᱱ ᱡᱟᱹᱯᱤᱫ ᱢᱟ᱾ ᱟᱨ ᱱᱚᱣᱟ ᱫᱚ ᱟᱜᱮ ᱵᱚᱱ ᱵᱟᱲᱦᱟᱣ ᱛᱮᱜᱮ ᱛᱟᱦᱮᱱᱟ᱾ ᱟᱨ ᱱᱚᱣᱟ ᱪᱷᱟᱛᱨᱟᱵᱟᱥ ᱟᱹᱞᱤᱧ ᱥᱮᱫ ᱠᱷᱚᱱ ᱯᱟᱨᱥᱚᱱᱟᱞ ᱱᱚᱣᱟ ᱦᱮᱱᱟᱜ ᱛᱟᱹᱞᱤᱧᱟ ᱠᱤ ᱟᱹᱞᱤᱧ ᱥᱮᱫ ᱠᱷᱚᱱ ᱦᱚᱸ ᱯᱟᱨᱥᱚᱱᱟᱞ ᱞᱮᱵᱮᱞ ᱨᱮ ᱡᱤᱛᱱᱟ ᱜᱮ ᱦᱩᱭ ᱫᱟᱲᱮᱭᱟᱜᱼᱟ, ᱟᱜᱽᱞᱟ ᱥᱟᱞ ᱦᱩᱭ ᱪᱟᱠᱟ, ᱟᱜᱽᱞᱟ ᱥᱟᱞ ᱡᱟᱵ ᱵᱚᱱ ᱢᱟᱱᱟᱣᱟ, ᱢᱮᱱᱠᱷᱟᱱ ᱟᱹᱫᱤᱵᱟᱹᱥᱤ ᱱᱚᱣᱟ ᱪᱷᱟᱛᱨᱟᱵᱟᱥ ᱨᱮᱭᱟᱜ ᱨᱩᱯ ᱨᱚᱝ ᱫᱚ ᱛᱷᱚᱲᱟ ᱵᱚᱫᱚᱞ ᱛᱟᱦᱮᱱ ᱢᱟ᱾ ᱟᱪᱪᱷᱟ, ᱱᱚᱣᱟ ᱢᱟ ᱥᱴᱩᱰᱮᱱᱴ ᱞᱟᱹᱜᱤᱫ ᱛᱮ ᱢᱟᱝ ᱛᱟᱦᱮᱸ ᱞᱮᱱᱟ, ᱢᱮᱱᱠᱷᱟᱱ ᱵᱤᱥᱥᱚ ᱟᱹᱫᱤᱵᱟᱹᱥᱤ ᱫᱤᱵᱚᱥ ᱟᱵᱚ ᱵᱟᱲᱟᱭᱟᱵᱚ ᱠᱤ ᱵᱤᱥᱥᱚ ᱟᱹᱫᱤᱵᱟᱹᱥᱤ ᱫᱤᱵᱚᱥ ᱫᱚ ᱚᱱᱟ ᱞᱟᱹᱜᱤᱫ ᱠᱚ ᱢᱟᱱᱟᱣ ᱮᱫᱟ ᱡᱮ ᱩᱥ ᱫᱤᱱ ᱟᱹᱫᱤᱵᱟᱹᱥᱤ ᱠᱚ ᱟᱯᱱᱟᱨ ᱢᱟᱝ ᱠᱚ ᱫᱚᱦᱚ ᱫᱟᱲᱮᱭᱟᱜ ᱢᱟ, ᱠᱤ ᱩᱱᱠᱩ ᱟᱹᱠᱷᱤᱨ ᱪᱮᱫ ᱞᱟᱹᱠᱛᱤ ᱢᱮᱱᱟᱜᱼᱟ, ᱪᱮᱫ ᱩᱱᱠᱩ ᱯᱨᱚᱵᱞᱮᱢ ᱠᱚ ᱯᱷᱮᱥ ᱮᱫᱟ, ᱛᱚ ᱚᱱᱟ ᱠᱚ ᱞᱮᱠᱟᱛᱮ ᱟᱯᱮᱭᱟᱜ ᱪᱮᱫ ᱢᱟᱝ ᱢᱮᱱᱟᱜᱼᱟ ᱥᱮ ᱟᱵᱚ ᱥᱚᱢᱟᱡᱽ ᱥᱮᱫ ᱠᱷᱚᱱ ᱪᱮᱫ ᱢᱟᱝ ᱢᱮᱱᱟᱜᱼᱟ? ᱟᱨ ᱟᱜᱟᱨ ᱱᱚᱝᱠᱟ ᱵᱮᱱ ᱢᱮᱱᱟ ᱥᱟᱢᱟᱡᱤᱠ ᱛᱚᱨ ᱛᱮ, ᱛᱚ ᱢᱩᱠᱷ ᱢᱩᱫᱽᱫᱟ ᱫᱚ ᱟᱵᱚ ᱡᱮ ᱮᱠᱫᱚᱢ ᱡᱚᱞᱚᱱᱥᱤᱞ ᱢᱩᱫᱽᱫᱟ ᱢᱮᱛᱟᱜ ᱵᱚᱱ, ᱡᱮ ᱟᱵᱚᱣᱟᱜ ᱩᱯᱨᱩᱢ, ᱟᱵᱚ ᱟᱲᱟᱝ, ᱨᱚᱲ ᱟᱲᱟᱝ ᱡᱮ ᱢᱮᱛᱟᱜ ᱵᱚᱱ, ᱟᱵᱚᱣᱟᱜ ᱢᱟᱱᱮ ᱥᱟᱱᱛᱟᱞᱤ ᱵᱷᱟᱥᱟ, ᱚᱱᱟ ᱪᱤᱠᱟᱹᱛᱮ ᱱᱚᱰᱮ ᱨᱟᱡᱽ ᱵᱷᱟᱥᱟ ᱵᱚᱱ ᱵᱮᱱᱟᱣᱟ᱾ ᱥᱟᱨᱱᱟ ᱫᱷᱚᱨᱚᱢ ᱠᱳᱰ ᱡᱮ ᱢᱟᱱᱮ ᱱᱚᱰᱮ ᱠᱷᱚᱡ ᱮᱲᱮ ᱥᱮ ᱥᱟᱹᱨᱤ ᱢᱟᱱᱮ ᱢᱮᱱᱟᱠᱚ ᱠᱤ ᱱᱚᱰᱮ ᱠᱷᱚᱡ ᱫᱚ ᱪᱟᱞᱟᱣᱮᱱᱟ, ᱡᱷᱟᱲᱠᱷᱚᱸᱰ ᱥᱚᱨᱠᱟᱨ ᱠᱷᱚᱱ ᱫᱚ ᱥᱮᱱᱴᱨᱟᱞ ᱜᱚᱵᱷᱚᱨᱱᱢᱮᱱᱴ ᱜᱮ ᱵᱟᱭ ᱮᱢᱚᱜ ᱠᱟᱱᱟ᱾ ᱢᱮᱱᱠᱷᱟᱱ ᱱᱚᱣᱟ ᱠᱚᱜᱮ ᱡᱮ ᱢᱩᱫᱽᱫᱟ ᱢᱩᱠᱷ ᱦᱮᱱᱟᱜ ᱛᱟᱵᱚᱱᱟ, ᱟᱵᱚ ᱥᱟᱶᱛᱮ ᱢᱟᱨᱟᱝ ᱵᱩᱨᱩ, ᱞᱩᱜᱩ ᱵᱩᱨᱩ ᱪᱮᱫ ᱞᱮᱠᱟ ᱵᱟᱧᱪᱟᱣ ᱵᱚᱱ, ᱟᱨ ᱪᱮᱫ ᱞᱮᱠᱟᱛᱮ ᱵᱮᱥᱤᱠᱟᱞᱤ ᱫᱚ ᱪᱤᱠᱟᱹᱛᱮᱵᱚᱱ ᱡᱟᱜᱽᱨᱤᱛ ᱠᱚᱣᱟ᱾ ᱧᱮᱞ ᱵᱮᱱ, ᱱᱚᱣᱟ ᱫᱚ ᱢᱤᱫ ᱫᱤᱱ ᱨᱮᱱᱟᱜ ᱫᱚ ᱵᱟᱝ ᱠᱟᱱᱟ ᱠᱟᱹᱢᱤ ᱫᱚ᱾ ᱞᱮᱠᱤᱱ ᱱᱚᱣᱟ ᱪᱮᱫ ᱢᱮᱛᱟᱜ ᱠᱟᱱᱟ ᱠᱚ, ᱟᱵᱚ ᱵᱚᱱ ᱦᱤᱥᱴᱨᱤ ᱵᱚᱱ ᱧᱮᱞ ᱞᱮᱠᱷᱟᱱ, ᱟᱵᱚᱨᱮᱱ ᱡᱮ ᱛᱤᱞᱠᱟᱹ ᱢᱟᱹᱡᱷᱤ ᱛᱟᱠᱚ ᱛᱟᱦᱮᱸ ᱠᱟᱱᱟ ᱠᱚ, ᱥᱤᱫᱩ ᱠᱟᱹᱱᱦᱩ ᱛᱟᱠᱚ ᱠᱚ ᱛᱟᱦᱮᱸ ᱠᱟᱱᱟ, ᱩᱱᱠᱩ ᱫᱚ ᱢᱤᱫᱴᱮᱡ ᱫᱤᱯ ᱠᱚ ᱡᱟᱞᱟᱣ ᱞᱮᱫᱟ, ᱢᱮᱱᱠᱷᱟᱱ ᱩᱱᱠᱩ ᱫᱚ ᱟᱡᱟᱫᱤ ᱫᱚ ᱵᱟᱠᱚ ᱧᱟᱢ ᱞᱮᱫᱟ᱾ ᱤᱵᱷᱮᱱ ᱞᱮᱴᱮᱥᱴ ᱨᱮᱦᱚᱸ ᱧᱮᱞᱟᱵᱚᱱ ᱠᱷᱟᱱ ᱫᱚ 1900 ᱤᱥᱣᱤ ᱛᱚᱠ ᱦᱚᱸ ᱡᱮ ᱵᱤᱨᱥᱟ ᱢᱩᱱᱰᱟ ᱛᱟᱦᱮᱸ ᱠᱟᱱ ᱛᱟᱵᱚᱱᱟᱭ, ᱩᱱᱤ ᱦᱚᱸ ᱧᱮᱞᱮᱭᱟᱵᱮᱱ ᱠᱷᱟᱱ ᱫᱚ 1900 ᱤᱥᱣᱤ ᱦᱚᱸ ᱵᱟᱭ ᱯᱟᱨᱚᱢ ᱫᱟᱲᱮᱭᱟᱫᱟ᱾ ᱢᱮᱱᱠᱷᱟᱱ ᱩᱱᱤ ᱫᱚ ᱢᱤᱫᱴᱮᱡ ᱫᱤᱭᱟ ᱡᱟᱞᱟᱣ ᱴᱷᱚ ᱞᱮᱫᱟᱭ, ᱟᱨ ᱡᱮ ᱫᱤᱭᱟ ᱡᱟᱞᱟᱣ ᱠᱟᱛᱮ ᱜᱮ ᱟᱜᱮ ᱵᱟᱲᱦᱟᱣ ᱮᱱᱟ, ᱛᱚ ᱚᱱᱟ ᱪᱚᱞᱛᱮ ᱛᱮ ᱟᱵᱚ 1947 ᱨᱮ ᱟᱡᱟᱫᱤ ᱵᱚᱱ ᱧᱟᱢ ᱠᱮᱫᱟ᱾ ᱥᱮ ᱞᱮᱠᱟ ᱜᱮ ᱱᱚᱣᱟ ᱡᱮ ᱟᱵᱚᱣᱟᱜ ᱰᱤᱢᱟᱱᱰ ᱠᱟᱱ ᱛᱟᱵᱚᱱᱟ, ᱱᱚᱣᱟ ᱫᱚ ᱢᱤᱫᱴᱮᱱ ᱱᱚᱝᱠᱟᱱ ᱰᱤᱢᱟᱱᱰ ᱠᱟᱱ ᱛᱟᱵᱚᱱᱟ, ᱥᱟᱭᱮᱫ ᱢᱤᱫ ᱫᱤᱱ ᱨᱮᱫᱚ ᱵᱟᱵᱚᱱ ᱧᱟᱢᱟ, ᱞᱮᱠᱤᱱ ᱱᱚᱣᱟ ᱡᱮ ᱦᱮᱱᱟᱜᱼᱟ, ᱠᱚᱱᱴᱤᱱᱤᱭᱩ ᱞᱟᱜᱟᱛᱟᱨ ᱛᱟᱦᱮᱱ ᱪᱟᱹᱦᱤ᱾ ᱟᱨ ᱚᱱᱟ ᱨᱮᱱᱟᱜ ᱜᱮ ᱵᱟᱵᱚᱫ ᱛᱮᱜᱮ ᱟᱵᱚ ᱱᱚᱰᱮ ᱵᱚᱱ ᱛᱟᱦᱮᱱᱟ᱾ ᱛᱤᱦᱤᱧ ᱠᱚ ᱜᱮ ᱥᱮᱸᱜᱮᱞ ᱡᱮᱛᱱᱟ ᱢᱮᱱᱟᱜᱼᱟ, ᱚᱱᱟ ᱵᱚᱱ ᱩᱥᱠᱩᱨ ᱛᱮᱜᱮ ᱵᱚᱱ ᱛᱟᱦᱮᱱᱟ᱾ ᱢᱤᱫ ᱫᱤᱱ ᱵᱟ ᱢᱤᱫ ᱫᱤᱱ ᱦᱤᱞᱳᱜ ᱫᱚ ᱧᱟᱢ ᱜᱮᱭᱟ ᱵᱚᱱ᱾ ᱟᱜᱟᱨ ᱵᱟᱵᱚᱱ ᱠᱩᱨᱩᱢᱩᱴᱩᱭ ᱛᱮᱜᱮ ᱵᱟᱵᱚᱱ ᱛᱟᱦᱮᱱᱟ, ᱢᱮᱱᱠᱷᱟᱱ ᱡᱟᱦᱟᱸᱴᱟᱜ ᱪᱤᱡᱽ ᱱᱚᱣᱟ 20 ᱥᱟᱞ ᱠᱮ ᱵᱟᱫ ᱵᱚᱱ ᱧᱟᱢᱟ, ᱚᱱᱟ ᱦᱩᱭ ᱥᱟᱠᱟ 40-50 ᱥᱟᱞ ᱛᱮᱦᱚᱸ ᱵᱟᱵᱚᱱ ᱧᱟᱢᱟ᱾ ᱟᱪᱪᱷᱟ, ᱛᱚ ᱜᱚᱢᱠᱮ, ᱟᱹᱞᱤᱧ ᱞᱟᱥᱴ ᱥᱚᱣᱟᱞ ᱡᱮ ᱱᱤᱛᱚᱜ ᱵᱤᱥᱥᱚ ᱟᱹᱫᱤᱵᱟᱹᱥᱤ ᱫᱤᱵᱚᱥ, ᱛᱚ ᱢᱮᱱᱠᱷᱟᱱ ᱱᱚᱣᱟ ᱨᱮ ᱡᱟᱹᱥᱛᱤ ᱥᱮ ᱡᱟᱹᱥᱛᱤ ᱦᱚᱲ ᱠᱚ ᱦᱤᱡᱩᱜ ᱢᱟ, ᱱᱚᱣᱟ ᱵᱟᱠᱷᱨᱟ ᱛᱮ ᱟᱯᱮ ᱪᱮᱫ ᱯᱮ ᱠᱩᱨᱩᱢᱩᱴᱩᱭᱮᱫᱟ? ᱱᱚᱣᱟ ᱫᱚ ᱟᱹᱰᱤ ᱵᱷᱟᱹᱜᱤ᱾ ᱧᱮᱞ ᱵᱮᱱ, ᱡᱟᱦᱟᱱᱟᱜ ᱯᱨᱳᱜᱨᱟᱢ ᱜᱮ ᱟᱵᱚ ᱵᱚᱱ ᱢᱮᱱᱟ, ᱥᱟᱠᱥᱮᱥ ᱯᱤᱪᱷᱮ ᱨᱮᱫᱚ ᱯᱮᱭᱟ ᱯᱩᱱᱭᱟ ᱪᱤᱡᱽ ᱛᱟᱦᱮᱱ ᱠᱟᱱᱟ᱾ ᱞᱟᱦᱟ ᱛᱮᱦᱚᱸ ᱞᱤᱧ ᱢᱮᱱ ᱞᱮᱫᱟ, ᱢᱤᱫᱴᱮᱡ ᱫᱚ ᱛᱟᱦᱮᱱ ᱠᱟᱱᱟ ᱠᱤ ᱟᱪᱪᱷᱟ ᱵᱤᱪᱟᱨ, ᱟᱪᱪᱷᱟ ᱵᱷᱤᱡᱚᱱ, ᱟᱨ ᱵᱤᱱᱟ ᱢᱟᱱᱮ ᱞᱟᱞᱚᱪ ᱨᱮ ᱢᱤᱫᱴᱮᱡ ᱯᱨᱳᱜᱨᱟᱢ ᱫᱚᱦᱚ ᱨᱮᱱᱟᱜ ᱠᱟᱱᱟ᱾ ᱛᱚ ᱥᱚᱵᱥᱮ ᱯᱟᱦᱞᱮ ᱯᱷᱟᱱᱰ ᱨᱮᱱᱟᱜ ᱡᱟᱹᱨᱩᱲ ᱛᱟᱦᱮᱱ ᱠᱟᱱᱟ᱾ ᱛᱚ ᱯᱷᱟᱱᱰ ᱠᱚ ᱟᱹᱰᱤ ᱟᱭᱢᱟ ᱱᱤᱛᱚᱜ ᱜᱟᱞᱢᱟᱨᱟᱣ ᱦᱩᱭ ᱵᱟᱲᱟᱭᱮᱱᱟ, ᱛᱚ ᱯᱷᱟᱱᱰ ᱠᱚ ᱨᱮᱱᱟᱜ ᱠᱳᱭ ᱫᱤᱠᱠᱟᱛ ᱵᱟᱝ ᱦᱩᱭ ᱠᱟᱱᱟ ᱦᱟᱸᱜ, ᱚᱱᱟ ᱢᱚᱴᱟᱢᱩᱴᱤ ᱥᱚᱵ ᱛᱮᱭᱟᱨ ᱜᱮ ᱛᱟᱵᱚᱱᱟ᱾ ᱥᱮᱠᱮᱱᱰ ᱠᱟᱱᱟ ᱠᱤ ᱦᱚᱲ ᱪᱤᱠᱟᱹ ᱛᱮᱵᱚᱱ ᱟᱹᱜᱩ ᱠᱚᱣᱟ, ᱚᱱᱟ ᱞᱟᱹᱜᱤᱫ ᱵᱮᱵᱚᱥᱛᱷᱟ, ᱛᱚ ᱯᱨᱚᱪᱟᱨ ᱯᱨᱚᱥᱟᱨ ᱟᱭᱢᱟ ᱠᱚ ᱜᱟᱹᱲᱤ ᱠᱚ ᱪᱟᱞᱟᱜ ᱠᱟᱱᱟ᱾ ᱟᱨ ᱟᱵᱚᱨᱮᱱ ᱡᱮ ᱠᱟᱹᱢᱤ ᱠᱚᱲᱟ ᱠᱚ ᱦᱮᱱᱟᱜ ᱠᱚᱣᱟ, ᱦᱳᱥᱴᱮᱞ ᱨᱮᱱ ᱟᱭᱢᱟ ᱨᱟᱢᱮᱥ ᱛᱟᱠᱚ, ᱟᱨ ᱥᱟᱶᱛᱮ ᱟᱨᱚ ᱠᱚᱲᱟ ᱜᱤᱫᱽᱨᱟᱹ ᱠᱚ ᱦᱮᱱᱟᱜ ᱠᱚ ᱛᱟᱵᱚᱱᱟ, ᱩᱱᱠᱩ ᱟᱭᱢᱟ ᱠᱩᱨᱩᱢᱩᱴᱩ ᱠᱚ ᱞᱟᱜᱟᱣ ᱠᱟᱱᱟ᱾ ᱧᱮᱞᱮᱫ ᱛᱟᱵᱚᱱ ᱜᱮᱭᱟ ᱯᱮ, ᱵᱟᱨ ᱯᱮ ᱫᱤᱱ ᱠᱚ ᱡᱟᱹᱯᱩᱫ ᱞᱟᱜᱟᱣ ᱟᱠᱟᱫ ᱨᱮᱦᱚᱸ, ᱩᱱᱠᱩᱣᱟᱜ ᱟᱠᱚ ᱡᱮ ᱦᱮᱱᱟᱜ ᱛᱟᱠᱚᱣᱟ, ᱢᱟᱱᱮ ᱤᱭᱟᱹ ᱠᱟᱹᱢᱤ ᱨᱮᱱᱟᱜ ᱦᱚᱨᱟ ᱨᱮᱱᱟᱜ ᱠᱟᱹᱢᱤ, ᱡᱮ ᱚᱱᱟ ᱫᱚ ᱛᱟᱭᱱᱚᱢ ᱥᱮᱫ ᱢᱤᱫ ᱠᱟᱹᱴᱤᱡ ᱦᱚᱸ ᱵᱟᱝ ᱪᱷᱩᱴᱟᱹᱣ ᱟᱠᱟᱱᱟ᱾ ᱮᱱᱦᱚᱸ ᱫᱟᱜ ᱨᱮᱦᱚᱸ ᱩᱱᱠᱩ ᱠᱚ ᱪᱟᱞᱟᱣ ᱟᱠᱟᱱᱟ, ᱟᱹᱛᱩ ᱟᱹᱛᱩ ᱠᱚ ᱪᱟᱞᱟᱣ ᱟᱠᱟᱱᱟ᱾ ᱟᱨ ᱱᱚᱣᱟ ᱫᱚ ᱢᱟᱱᱮ ᱠᱳᱥᱤᱥ ᱦᱩᱭᱩᱜ ᱠᱟᱱᱟ ᱠᱤ ᱯᱩᱨᱟᱹ ᱱᱚᱣᱟ ᱫᱚ ᱯᱨᱚᱠᱷᱚᱸᱰ ᱫᱚ ᱵᱟᱝ, ᱯᱩᱨᱟᱹ ᱡᱤᱞᱟ ᱥᱛᱚᱨ ᱨᱮᱱᱟᱜ ᱟᱹᱫᱤᱵᱟᱹᱥᱤ ᱫᱤᱵᱚᱥ ᱢᱟᱱᱟᱣ ᱞᱮᱠᱟ ᱠᱩᱨᱩᱢᱩᱴᱩ ᱦᱩᱭ ᱟᱠᱟᱱᱟ᱾ ᱟᱯᱮ ᱢᱤᱫ ᱠᱟᱹᱴᱤᱡ ᱟᱹᱞᱤᱧ ᱦᱚᱸᱞᱤᱧ ᱱᱮᱦᱚᱨᱟ ᱥᱟᱱᱟᱢ ᱴᱷᱮᱱ ᱠᱷᱚᱱ, ᱟᱹᱞᱤᱧ ᱥᱮᱫ ᱠᱷᱚᱱ ᱱᱮᱦᱚᱨ ᱦᱮᱱᱟᱜᱼᱟ, ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱞᱟᱹᱜᱤᱫ ᱱᱚᱣᱟ ᱟᱹᱫᱤᱵᱟᱹᱥᱤ ᱪᱷᱟᱛᱨᱟᱵᱟᱥ ᱥᱮᱫ ᱠᱷᱚᱱ ᱡᱟᱫᱟ ᱥᱮ ᱡᱟᱫᱟ ᱦᱚᱲ ᱦᱤᱡᱩᱜ ᱛᱟᱵᱚᱱ ᱯᱮ᱾ ᱫᱟᱜᱽ ᱨᱮᱦᱚᱸ, ᱡᱟᱹᱯᱩᱫ ᱨᱮᱦᱚᱸ, ᱧᱮᱞ ᱢᱮ, ᱢᱚᱦᱟᱛᱢᱟ ᱜᱟᱱᱫᱷᱤ ᱛᱮᱠᱚ ᱛᱟᱦᱮᱸ ᱠᱟᱱᱟ ᱠᱚ, ᱥᱤᱫᱩ ᱠᱟᱹᱱᱦᱩ, ᱵᱤᱨᱥᱟ ᱢᱩᱱᱰᱟ, ᱡᱟᱦᱟᱸᱭ ᱠᱚ ᱛᱟᱦᱮᱸ ᱠᱟᱱᱟ, ᱩᱱᱠᱩ ᱡᱟ ᱟᱝᱨᱮᱡᱽ ᱨᱮᱱᱟᱜ ᱜᱩᱞᱤ ᱵᱟᱱᱫᱩᱠ ᱛᱮ ᱵᱟᱝ ᱠᱚ ᱵᱚᱛᱚᱨ ᱞᱮᱱᱟ, ᱢᱮᱱᱠᱷᱟᱱ ᱫᱟᱜ ᱛᱮᱦᱚᱸ ᱟᱞᱚᱵᱚᱱ ᱵᱚᱛᱚᱨᱚᱜ ᱢᱟ᱾ ᱟᱹᱞᱤᱧ ᱵᱟᱲᱟᱭ ᱜᱮᱭᱟᱞᱤᱧ ᱠᱤ ᱟᱹᱰᱤ ᱠᱟᱹᱢᱤ ᱫᱤᱱ ᱠᱟᱱ ᱛᱟᱵᱚᱱᱟ, ᱢᱟᱱᱮ ᱦᱩᱲᱩ ᱨᱚᱦᱚᱭ ᱫᱤᱱ ᱦᱚᱸ ᱠᱟᱱᱟ, ᱵᱚᱦᱩᱛ ᱡᱚᱨᱩᱨᱤ ᱠᱟᱱᱟ ᱚᱱᱟ ᱠᱚ᱾ ᱯᱷᱤᱨ ᱵᱷᱤ ᱱᱮᱦᱚᱨ ᱟᱹᱞᱤᱧ ᱢᱤᱫ ᱫᱤᱱ ᱛᱷᱚᱲᱟ ᱜᱟᱱ ᱵᱟᱹᱭ ᱠᱟᱛᱮ ᱱᱚᱰᱮ ᱦᱤᱡᱩᱜ ᱛᱟᱵᱚᱱ ᱯᱮ, ᱡᱟᱫᱟ ᱥᱮ ᱡᱟᱫᱟ ᱦᱮᱡ ᱠᱟᱛᱮ ᱱᱚᱣᱟ ᱢᱚᱱᱳᱵᱚᱞ ᱟᱨ ᱤᱭᱩᱱᱤᱴᱤ ᱩᱫᱩᱜ ᱛᱟᱵᱚᱱ ᱢᱮ᱾ ᱟᱹᱞᱤᱧ ᱥᱮᱫ ᱠᱷᱚᱱ ᱡᱚᱦᱟᱨ ᱜᱮ᱾ ᱟᱭᱢᱟ ᱟᱭᱢᱟ ᱥᱟᱨᱦᱟᱣ᱾ ᱱᱚᱰᱮ ᱨᱮᱱ ᱟᱹᱫᱤᱵᱟᱹᱥᱤ, ᱱᱩᱠᱩ ᱠᱚ ᱟᱹᱰᱤ ᱠᱚ ᱠᱩᱨᱩᱢᱩᱴᱩ ᱟᱠᱟᱫᱟ ᱱᱚᱣᱟ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱵᱟᱠᱷᱨᱟ ᱛᱮ᱾ ᱤᱧ ᱟᱯᱮ ᱴᱷᱮᱱ ᱤᱧ ᱱᱮᱦᱚᱨᱚᱜᱼᱟ ᱡᱮ ᱟᱯᱮ ᱱᱚᱰᱮ ᱡᱟᱹᱥᱛᱤ ᱥᱮ ᱡᱟᱹᱥᱛᱤ ᱡᱚᱱᱥᱚᱝᱠᱷᱟ ᱠᱟᱛᱮ ᱦᱤᱡᱩᱜ ᱛᱟᱵᱚᱱ ᱯᱮ ᱟᱨ ᱥᱚᱸᱜᱮ ᱛᱮ ᱟᱵᱚ ᱵᱤᱥᱥᱚ ᱟᱹᱫᱤᱵᱟᱹᱥᱤ ᱫᱤᱵᱚᱥ ᱵᱚ ᱢᱟᱱᱟᱣᱟ᱾ ᱢᱟ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾